ᱡᱚᱦᱟᱨ, ᱟᱹᱞᱤᱧ ᱜᱮ ᱥᱚᱨᱳᱡᱤᱱᱤ ᱢᱩᱨᱢᱩ᱾ ᱟᱨ ᱢᱤᱫᱴᱤᱡ ᱱᱟᱣᱟ ᱵᱞᱚᱜ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱞᱤᱧ ᱪᱟᱞᱟᱜ ᱠᱟᱱᱟ ᱵᱩᱨᱩ ᱫᱟᱬᱟᱱ, ᱟᱨ ᱵᱩᱨᱩ ᱫᱟᱬᱟᱱ ᱨᱮ ᱪᱮᱫ ᱠᱚᱞᱤᱧ ᱧᱟᱢᱮᱫᱼᱟ ᱱᱟᱦᱟᱜ, ᱧᱮᱞᱟᱵᱚᱱ ᱵᱷᱤᱰᱤᱭᱳ ᱨᱮ᱾ ᱥᱮᱴᱮᱨ ᱦᱩᱭᱩᱜ ᱠᱟᱱᱟᱞᱤᱧ ᱵᱩᱨᱩ᱾ ᱱᱚᱜᱼᱚᱭ ᱫᱟᱨᱮ ᱠᱚ ᱱᱟᱦᱟᱜ ᱯᱟᱛᱟᱞ ᱯᱩᱛᱩᱞ ᱧᱮᱞᱚᱜ ᱠᱟᱱ ᱜᱮᱭᱟ᱾ ᱱᱤᱛᱚᱜ ᱞᱤᱧ ᱥᱮᱴᱮᱨ ᱦᱩᱭᱩᱜ ᱠᱟᱱᱟ ᱱᱟᱥᱮᱱᱟᱜ᱾ ᱟᱹᱰᱤ ᱠᱩᱥᱤ ᱵᱩᱡᱷᱟᱹᱣ ᱟᱹᱞᱤᱧ, ᱪᱤᱠᱟᱹᱭᱟᱢ, ᱵᱩᱨᱩ ᱥᱩᱨ ᱦᱚᱲ, ᱵᱩᱨᱩ ᱫᱟᱬᱟᱱ ᱟᱹᱰᱤ ᱠᱩᱥᱤ ᱜᱮᱞᱤᱧ ᱵᱩᱡᱷᱟᱹᱣᱟ᱾ ᱚᱱᱟ ᱞᱟᱹᱜᱤᱫ ᱛᱮᱞᱤᱧ ᱱᱤᱛᱚᱜ ᱞᱤᱧ ᱦᱮᱡ ᱟᱠᱟᱱᱟ᱾ ᱧᱮᱞ ᱟᱹᱞᱤᱧ ᱱᱤᱛᱚᱜ ᱥᱮᱴᱮᱨ ᱮᱱᱟᱞᱤᱧ᱾ ᱱᱤᱛᱚᱜ ᱱᱚᱣᱟ ᱠᱚᱞᱤᱧ ᱦᱚᱨᱚᱜ ᱧᱚᱜᱟ ᱠᱟᱹᱴᱤᱡ᱾ ᱨᱮᱸᱜᱮᱡ ᱦᱚᱲ ᱫᱚ ᱱᱚᱝᱠᱟ ᱚᱲᱮᱡ ᱚᱲᱮᱡ ᱜᱟᱢᱪᱷᱟ ᱠᱚᱛᱮ ᱜᱮ ᱫᱟᱹᱲᱦᱤ ᱦᱩᱭᱩᱜᱼᱟ᱾ ᱱᱤᱛᱚᱜ ᱞᱤᱧ ᱦᱚᱨᱚᱜ ᱧᱚᱜᱚᱜᱼᱟ᱾ ᱫᱚᱛᱚ ᱦᱚᱨᱚᱜ ᱧᱚᱜ ᱦᱩᱭᱩᱜ ᱠᱟᱱᱟ, ᱚᱱᱟ ᱫᱚ ᱥᱮᱯᱴᱤ, ᱡᱟᱦᱟᱱᱟᱜ ᱠᱚ ᱟᱞᱚ ᱤᱭᱟᱹᱜ ᱢᱟ᱾ ᱥᱟᱢᱴᱟᱣ ᱧᱚᱜ ᱦᱩᱭᱩᱜᱼᱟ᱾ ᱱᱚᱜᱼᱚ ᱱᱚᱣᱟ ᱟᱹᱰᱤ ᱡᱳᱨ ᱟᱨ ᱥᱟᱜᱟᱜ ᱦᱚᱸ ᱢᱮᱱᱟᱜᱼᱟ᱾ ᱠᱟᱹᱡ ᱠᱟᱹᱡ ᱥᱟᱢᱴᱟᱣ ᱧᱚᱜ ᱦᱩᱭᱩᱜᱼᱟ ᱱᱟᱥᱮᱱᱟᱜ᱾ ᱮᱦᱚᱵ ᱨᱮᱜᱮᱧ ᱥᱟᱜᱟᱜ ᱮᱱᱟ ᱪᱮ ᱛᱷᱩᱢ ᱛᱷᱟᱨ ᱨᱮᱜᱮ ᱢᱟ ᱵᱟᱝᱠᱷᱟᱡ᱾ ᱫᱮᱞᱟ ᱦᱟᱱᱛᱮ ᱵᱚᱱ ᱧᱮᱞ ᱞᱮᱜᱮ ᱪᱮᱫ ᱠᱚ ᱢᱮᱱᱟᱜᱼᱟ᱾ ᱦᱳᱭ, ᱱᱩᱠᱩ ᱛᱚᱨᱟ ᱧᱮᱞ ᱧᱟᱢ ᱠᱮᱫ ᱠᱚᱣᱟ᱾ ᱪᱤᱞᱤ ᱠᱟᱱᱟ ᱠᱚ ᱵᱟᱲᱟᱭ ᱯᱮ? ᱦᱟᱣ ᱯᱚᱴᱚ᱾ ᱧᱮᱞ ᱠᱚᱢ ᱱᱟᱦᱟᱜ᱾ ᱱᱩᱠᱩ ᱛᱟᱨᱟ ᱦᱟᱣ ᱯᱚᱴᱚ ᱵᱤᱱ ᱧᱟᱢ ᱠᱮᱫᱼᱟ ᱛᱟᱵᱚᱱ᱾ ᱢᱤᱫ ᱰᱚᱸᱰᱮᱠ ᱦᱟᱯᱮ᱾ ᱟᱫᱚ ᱵᱟᱲᱟᱭᱟ ᱦᱟᱣ ᱫᱚ ᱟᱹᱰᱤ ᱡᱳᱨ ᱠᱚ ᱜᱮᱜᱮᱨᱟ᱾ ᱟᱫᱚ ᱦᱩᱸᱥᱤᱭᱟᱹᱨ ᱫᱷᱟᱨᱟ ᱛᱮ ᱱᱟᱦᱟᱜ ᱞᱤᱧ ᱤᱭᱟᱹ, ᱦᱩᱰᱤᱧᱟᱜ ᱢᱟᱲᱟᱝ ᱤᱭᱟᱹ ᱞᱮᱜᱮ, ᱪᱤᱠᱟᱹᱛᱮ ᱵᱟᱠᱷᱟᱱ ᱟᱹᱰᱤ ᱡᱳᱨ ᱠᱚ ᱜᱮᱨᱤᱧᱟ᱾ ᱦᱩᱰᱤᱧᱟᱜ ᱢᱟᱲᱟᱝ ᱦᱟᱯᱮ᱾ ᱟᱹᱰᱤ ᱡᱳᱨ ᱜᱮᱜᱮᱨ ᱠᱟᱱᱟ᱾ ᱟᱹᱰᱤ ᱡᱳᱨ ᱜᱮᱜᱮᱨ ᱠᱟᱱᱟ ᱯᱟᱞᱮ᱾ ᱟᱹᱰᱤ ᱡᱳᱨ ᱜᱮᱜᱮᱨ ᱠᱤᱫᱤᱧᱟ᱾ ᱩᱱᱠᱩ ᱫᱚ ᱱᱟᱦᱟᱜ ᱦᱩᱰᱤᱧᱟᱜ ᱜᱮᱠᱚ ᱯᱚᱴᱚᱢ ᱞᱮᱜᱼᱟ᱾ ᱦᱩᱰᱤᱧᱟᱜ ᱞᱤᱧ ᱚᱪᱚᱜ ᱠᱮᱫ ᱠᱚᱣᱟ ᱱᱟᱦᱟᱜ, ᱥᱮ ᱜᱚᱴᱟ ᱠᱮᱫ ᱠᱚᱣᱟᱞᱤᱧ, ᱦᱩᱰᱤᱧᱟᱜ ᱯᱚᱴᱚᱢ, ᱦᱟᱣ ᱯᱚᱴᱚᱢ ᱠᱟᱱᱟ᱾ ᱟᱨ ᱱᱤᱛᱚᱜ ᱢᱟᱨᱟᱝᱟᱜ ᱱᱚᱰᱮ ᱢᱮᱱᱟᱜᱼᱟ᱾ ᱚᱱᱟ ᱥᱮᱬᱟ ᱢᱟᱲᱟᱝ ᱨᱮ ᱟᱨᱦᱚᱸ ᱢᱤᱫᱴᱤᱡ ᱦᱩᱰᱤᱧᱟᱜ ᱢᱮᱱᱟᱜᱼᱟ᱾ ᱪᱮᱫ ᱞᱮᱠᱟ ᱵᱩᱫᱽᱫᱷᱤ ᱦᱩᱭᱩᱜᱼᱟ? ᱵᱩᱫᱽᱫᱷᱤ ᱢᱟ ᱤᱧᱟᱹᱜ ᱦᱩᱭᱩᱜᱼᱟ᱾ ᱛᱟᱵᱚᱱ ᱵᱚᱱ ᱧᱮᱞᱮᱫ ᱠᱚᱣᱟ ᱥᱮ ᱵᱟᱝ? ᱥᱟᱦᱟ ᱧᱚᱜ ᱞᱮᱱᱜᱮ᱾ ᱧᱟᱢ ᱜᱚᱫᱟᱜ ᱛᱤᱧ ᱫᱚᱠᱚ᱾ ᱚᱠᱟ ᱞᱮᱠᱟᱧ ᱠᱩᱞᱤ ᱚᱲᱟᱜ᱾ ᱛᱤᱡᱩ᱾ ᱜᱚᱴᱟ ᱠᱚ ᱜᱚᱴᱟ᱾ ᱟᱹᱰᱤ ᱡᱳᱨ ᱠᱚ ᱮᱢᱟᱫ ᱞᱤᱧᱟ᱾ ᱚᱱᱟ ᱨᱮ ᱯᱚᱴᱚᱢ ᱛᱟᱦᱮᱸ ᱠᱟᱱᱟ ᱟᱹᱰᱤ ᱥᱮᱬᱟ᱾ ᱟᱹᱰᱤ ᱡᱳᱨ ᱠᱚ ᱜᱮᱜᱮᱨ ᱠᱟᱱᱟ᱾ ᱱᱩᱠᱩ ᱛᱟᱨᱟ, ᱱᱩᱠᱩ ᱪᱮᱫ ᱞᱮᱠᱟ ᱠᱚ ᱚᱰᱚᱠ ᱟᱠᱟᱱᱟ᱾ ᱦᱮᱱᱟ, ᱟᱴᱠᱟᱨ ᱢᱮ ᱡᱟᱹᱱᱩᱢ᱾ ᱡᱚᱛᱟ ᱠᱟᱛᱮ ᱦᱚᱸ ᱡᱟᱹᱱᱩᱢ ᱮᱱ ᱫᱚ᱾ ᱚᱲᱟᱜ ᱥᱮᱫ ᱪᱟᱞᱟᱣ ᱦᱩᱭᱩᱜᱼᱟ ᱱᱤᱛᱚᱜ᱾ ᱫᱟᱜ ᱠᱚ ᱛᱮᱛᱟᱝ ᱠᱟᱱᱟ᱾ ᱱᱚᱣᱟ ᱦᱟᱸᱜ ᱪᱮᱫ ᱞᱮᱠᱟ ᱵᱚᱱ ᱵᱮᱱᱟᱣ ᱠᱚᱣᱟ? ᱟᱹᱰᱤ ᱢᱩᱥᱠᱤᱞ ᱛᱮᱞᱤᱧ ᱟᱬᱜᱚᱭᱮᱱᱟ ᱵᱩᱨᱩ ᱠᱷᱚᱱ᱾ ᱱᱚᱛᱮ ᱡᱟᱹᱱᱩᱢ, ᱱᱚᱛᱮ ᱥᱟᱜᱟᱜ, ᱢᱟᱱᱮ ᱟᱹᱰᱤ ᱜᱟᱱ ᱤᱭᱟᱹ ᱠᱟᱛᱮ ᱱᱚᱜᱼᱚᱭ ᱧᱟᱢ ᱟᱠᱟᱫ ᱠᱚᱜᱮᱭᱟᱞᱤᱧ ᱰᱷᱮᱨ ᱜᱮ᱾ ᱟᱹᱰᱤ ᱠᱚᱥᱴᱚ ᱠᱟᱛᱮ ᱱᱚᱜᱼᱚ ᱱᱚᱝᱠᱟ ᱵᱷᱤᱰᱤᱭᱳ ᱵᱮᱱᱟᱣ ᱦᱩᱭᱩᱜ ᱠᱟᱱᱟ᱾ ᱱᱤᱦᱟᱹᱛᱤ ᱞᱟᱭᱤᱠ ᱯᱮ ᱟᱨ ᱥᱟᱵᱥᱠᱨᱟᱭᱤᱵ ᱠᱟᱛᱮ ᱵᱮᱞ ᱟᱭᱠᱚᱱ ᱫᱚ ᱯᱨᱮᱥ ᱯᱮ, ᱟᱞᱚ ᱯᱮ ᱦᱤᱲᱤᱧᱟ᱾ ᱥᱮᱴᱮᱨ ᱮᱱᱟᱞᱤᱧ ᱚᱲᱟᱜ᱾ ᱧᱮᱞ ᱠᱮᱫ ᱠᱚᱜᱮᱭᱟ ᱵᱚᱱ, ᱢᱤᱫ ᱛᱷᱟᱹᱨᱤ ᱩᱛᱟᱹᱨ ᱠᱚ ᱦᱩᱭᱮᱱᱟ᱾ ᱟᱨ ᱱᱚᱜᱼᱚ ᱠᱟᱹᱡ ᱠᱟᱹᱡ ᱡᱚᱵᱽᱨᱟ ᱠᱚ ᱦᱮᱱᱟᱜᱼᱟ, ᱱᱚᱣᱟ ᱠᱚ ᱠᱟᱹᱴᱤᱡ ᱥᱟᱞᱟ ᱧᱚᱜ ᱦᱩᱭᱩᱜᱼᱟ᱾ ᱱᱚᱜᱼᱚ ᱱᱟ ᱡᱚᱵᱽᱨᱟ ᱦᱮᱱᱟᱜᱼᱟ ᱦᱩᱰᱤᱧ ᱦᱩᱰᱤᱧᱟᱜ, ᱱᱚᱣᱟ ᱠᱚ ᱠᱟᱹᱴᱤᱡ ᱥᱟᱞᱟ ᱧᱚᱜ ᱦᱩᱭᱩᱜᱼᱟ᱾ ᱟᱨ ᱥᱮ ᱱᱤᱛᱚᱜ ᱥᱟᱞᱟ ᱦᱩᱭ ᱠᱮᱫ ᱠᱚᱣᱟᱞᱤᱧ᱾ ᱢᱤᱫ ᱫᱷᱟᱣ ᱛᱮ ᱦᱚᱸ ᱵᱟᱭ ᱜᱟᱱᱚᱜᱼᱟ, ᱠᱟᱹᱡ ᱠᱟᱹᱡ ᱛᱮ ᱨᱤᱫ ᱦᱩᱭᱩᱜᱼᱟ᱾ ᱟᱨ ᱱᱤᱛᱚᱜ ᱱᱚᱣᱟ ᱠᱚᱦᱚᱸ ᱮᱢ ᱦᱩᱭᱩᱜᱼᱟ ᱚᱱᱠᱟ ᱜᱮ ᱠᱟᱹᱡ ᱠᱟᱹᱡ ᱟᱫᱟ, ᱢᱟᱹᱨᱤᱪ, ᱟᱨ ᱨᱟᱹᱥᱩᱱ ᱥᱟᱠᱟᱢ ᱛᱟᱭᱚᱢ ᱛᱮ ᱢᱮᱥᱟ ᱦᱩᱭᱩᱜᱼᱟ᱾ ᱟᱨ ᱨᱤᱫ ᱦᱩᱭᱩᱜᱼᱟ᱾